ᱡᱚᱦᱟᱨ ᱜᱮ ᱜᱟᱛᱮ ᱠᱚ, ᱡᱚᱛᱚ ᱠᱚ ᱪᱮᱫ ᱞᱮᱠᱟ ᱢᱮᱱᱟᱜ ᱯᱮᱭᱟ? ᱟᱥᱚᱜ ᱟᱹᱧ ᱡᱚᱛᱚ ᱠᱚ ᱱᱟᱯᱟᱭ ᱜᱮ ᱢᱮᱱᱟᱜ ᱯᱮᱭᱟ ᱟᱨ ᱟᱯᱮ ᱠᱚ ᱟᱥᱤᱨᱵᱟᱫᱽ ᱛᱮᱜᱮ ᱤᱧ ᱦᱚᱸ ᱱᱟᱯᱟᱭ ᱜᱮ ᱢᱮᱱᱟᱹᱧᱟ᱾ ᱛᱚ ᱜᱟᱛᱮ ᱠᱚ, ᱛᱮᱦᱮᱧ ᱫᱚ ᱠᱟᱱᱟ ᱪᱷᱟᱠᱩᱨ ᱴᱟᱺᱰᱤ ᱪᱷᱟᱛᱟ ᱟᱨ ᱛᱮᱦᱮᱧ ᱫᱤᱱ ᱜᱮ ᱱᱟᱦᱟᱜ ᱟᱹᱰᱤ ᱡᱚᱢᱚᱠᱚᱜᱼᱟ, ᱡᱟᱦᱟᱸ ᱵᱚᱱ ᱧᱮᱞ ᱟᱠᱟᱜᱼᱟ ᱧᱩᱛᱩᱢᱟᱱ ᱪᱷᱟᱠᱩᱨ ᱴᱟᱺᱰᱤ ᱪᱷᱟᱛᱟ᱾ ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱜᱟᱛᱮ ᱠᱚ, ᱛᱚ ᱫᱮᱞᱟ ᱵᱚᱱ ᱦᱟᱸᱜ, ᱛᱮᱦᱮᱧ ᱫᱤᱱ ᱫᱚ ᱟᱞᱮ ᱫᱚ ᱱᱟᱦᱟᱜ ᱡᱚᱛᱚ ᱠᱷᱮᱛ ᱠᱷᱮᱛ ᱛᱮ ᱦᱟᱸᱜ ᱪᱷᱟᱛᱟ ᱰᱟᱹᱞᱤᱡ ᱞᱮ ᱵᱤᱭᱮᱜᱼᱟ᱾ ᱟᱨ ᱱᱚᱣᱟ ᱫᱚ ᱱᱟᱦᱟᱜ ᱦᱟᱲᱟᱢ ᱯᱩᱨᱩᱫᱷᱩᱞ ᱠᱚ ᱯᱟᱹᱦᱤᱞ ᱠᱷᱚᱱ ᱜᱮᱠᱚ ᱠᱟᱹᱢᱤ ᱟᱹᱜᱩ ᱟᱠᱟᱫ ᱛᱮ ᱟᱞᱮ ᱦᱚᱸ ᱠᱟᱹᱢᱤ ᱦᱩᱭᱩᱜ ᱠᱟᱱ ᱛᱟᱞᱮᱭᱟ᱾ ᱛᱚ ᱟᱨ ᱟᱯᱮ ᱠᱚ ᱥᱮᱱ ᱫᱚ ᱱᱟᱦᱟᱜ ᱪᱮᱫ ᱞᱮᱠᱟ ᱠᱚ ᱪᱷᱟᱛᱟ ᱰᱟᱹᱞᱤᱡ ᱠᱚ ᱵᱤᱭᱮᱜᱼᱟ ᱥᱮ ᱵᱟᱝ ᱠᱚ ᱵᱤᱭᱮᱜᱼᱟ ᱠᱷᱮᱛ ᱨᱮ, ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱧ ᱛᱟᱵᱚᱱᱟ᱾ ᱛᱚ ᱚᱱᱟ ᱠᱷᱟᱹᱛᱤᱨ ᱜᱮ ᱤᱧ ᱫᱚ ᱥᱮᱛᱟᱜ ᱨᱮ ᱵᱮᱨᱮᱫ ᱠᱟᱛᱮᱧ ᱦᱮᱡ ᱠᱟᱱ ᱛᱟᱵᱚᱱᱟ, ᱧᱮᱞᱮᱫ ᱛᱟᱵᱚᱱᱟ ᱯᱮ ᱠᱷᱮᱛ ᱥᱮᱱ᱾ ᱟᱨ ᱠᱤᱪᱷᱩ ᱜᱚᱴᱟᱝ ᱠᱷᱮᱛ ᱨᱮᱫᱚ ᱱᱟᱦᱟᱜ ᱤᱧ ᱵᱤᱫ ᱦᱚᱴᱚ ᱟᱫᱟ, ᱡᱟᱦᱟᱸ ᱚᱲᱟᱜ ᱥᱩᱨ ᱠᱚᱨᱮ ᱢᱮᱱᱟᱜᱼᱟ᱾ ᱟᱨ ᱱᱚᱣᱟ ᱱᱚᱛᱮᱱᱟᱜ ᱠᱷᱮᱛ ᱠᱚᱫᱚ ᱦᱟᱸᱜ ᱠᱤᱪᱷᱩ ᱥᱟᱺᱜᱤᱧ ᱧᱚᱜ ᱜᱮᱛᱟᱞᱮᱭᱟ, ᱚᱱᱟ ᱠᱷᱟᱹᱛᱤᱨ ᱛᱟᱲᱟᱢ ᱛᱟᱲᱟᱢ ᱛᱤᱧ ᱪᱟᱞᱟᱜ ᱠᱟᱱᱟ ᱦᱟᱸᱜ᱾ ᱟᱨ ᱠᱷᱮᱛ ᱠᱚ ᱨᱮ ᱪᱷᱟᱛᱟ ᱰᱟᱹᱞᱤ ᱵᱤᱫ ᱥᱟᱹᱛ ᱞᱮᱱ ᱠᱷᱟᱡ ᱫᱚ ᱟᱨᱚ ᱵᱩᱨᱩ ᱪᱟᱞᱟᱜ ᱦᱩᱭᱩᱜᱼᱟ᱾ ᱵᱩᱨᱩ ᱥᱮᱱ ᱠᱟᱛᱮ ᱢᱟᱨᱟᱝ ᱧᱚᱜ ᱪᱷᱟᱛᱟ ᱰᱟᱹᱞᱤ ᱟᱹᱜᱩ ᱦᱩᱭᱩᱜᱼᱟ, ᱚᱱᱟ ᱫᱚ ᱱᱟᱦᱟᱜ ᱠᱩᱞᱦᱤ ᱫᱩᱣᱟᱹᱨ ᱨᱮ ᱵᱤᱫ ᱠᱟᱜ ᱦᱩᱭᱩᱜᱼᱟ᱾ ᱛᱚ ᱟᱨ ᱛᱤᱦᱤᱧ ᱫᱚ ᱠᱟᱱᱟ ᱦᱟᱸᱜ ᱪᱷᱟᱠᱩᱨ ᱴᱟᱺᱰᱤ ᱪᱷᱟᱛᱟ, ᱡᱟᱦᱟᱸ ᱫᱚ ᱟᱹᱰᱤ ᱟᱭᱢᱟ ᱦᱚᱲ ᱠᱚ ᱪᱟᱞᱟᱜᱼᱟ, ᱨᱟᱹᱥᱠᱟᱹ ᱜᱮ ᱦᱟᱸᱜ ᱜᱟᱫᱮᱞ ᱜᱟᱫᱮᱞ᱾ ᱛᱚ ᱫᱮᱞᱟ ᱵᱚᱱ ᱦᱟᱸᱜ, ᱤᱧ ᱦᱚᱸ ᱪᱟᱞᱟᱜ ᱨᱮᱱᱟᱜ ᱟᱥᱟ ᱢᱮᱱᱟᱜ ᱛᱤᱧᱟᱹ, ᱟᱨ ᱪᱟᱞᱟᱣ ᱫᱟᱲᱮᱭᱟᱜ ᱠᱟᱱ ᱛᱟᱵᱚᱱᱟᱹᱧ ᱥᱮ ᱵᱟᱝ ᱦᱟᱸᱜ, ᱛᱚ ᱵᱷᱤᱰᱤᱭᱳ ᱨᱮ ᱡᱚᱲᱟᱣ ᱯᱮ ᱛᱟᱦᱮᱱ ᱛᱟᱵᱚᱱᱟ, ᱧᱮᱞ ᱦᱚᱪᱚ ᱯᱮ ᱛᱟᱵᱚᱱᱟᱹᱧ ᱦᱟᱸᱜ, ᱪᱟᱞᱟᱣ ᱫᱟᱲᱮᱭᱟᱜ ᱠᱟᱱ ᱠᱷᱟᱱ ᱦᱟᱸᱜ ᱤᱧ᱾ ᱟᱨ ᱵᱟᱹᱠᱤ ᱜᱟᱛᱮ ᱠᱚ, ᱟᱯᱮ ᱠᱚ ᱚᱠᱚᱭ ᱠᱚᱯᱮ ᱪᱟᱞᱟᱜ ᱠᱟᱱ ᱛᱟᱵᱚᱱᱟ ᱥᱮ ᱵᱟᱝ, ᱛᱚ ᱠᱚᱢᱮᱱᱴ ᱢᱟᱫᱽᱫᱷᱚᱢ ᱛᱮᱯᱮ ᱵᱟᱲᱟᱭ ᱦᱚᱪᱚᱧ ᱛᱟᱵᱚᱱᱟ᱾ ᱟᱨ ᱛᱮᱦᱮᱧ ᱦᱚᱸ ᱱᱟᱜ ᱢᱳᱥᱚᱢ ᱫᱚ ᱢᱤᱫ ᱠᱟᱹᱴᱤᱡ ᱠᱷᱟᱨᱟᱯ ᱜᱮᱭᱟ ᱢᱮᱱᱛᱮ ᱨᱤᱢᱤᱞ ᱵᱟᱲᱟ ᱟᱠᱟᱫᱟᱭ, ᱫᱟᱜ ᱦᱤᱡᱩᱜ ᱨᱮᱱᱟᱜ ᱥᱚᱢᱵᱷᱚᱵ ᱢᱮᱱᱟᱜᱼᱟ᱾ ᱛᱚ ᱪᱷᱟᱠᱩᱨ ᱴᱟᱺᱰᱤ ᱪᱷᱟᱛᱟ ᱨᱮᱫᱚ ᱱᱟᱜ ᱯᱨᱟᱭ ᱜᱮ ᱧᱮᱞ ᱵᱟᱲᱟ ᱦᱩᱭ ᱠᱟᱱᱟ, ᱫᱟᱜ ᱜᱮᱭᱟ ᱟᱨ ᱚᱸᱰᱮ ᱫᱚ ᱟᱹᱰᱤ ᱟᱭᱢᱟ ᱞᱚᱥᱚᱫ ᱛᱟᱦᱮᱱᱟ᱾ ᱚᱱᱟᱛᱮ ᱵᱟᱲᱟᱭᱚᱜ ᱠᱟᱱᱟ ᱡᱮ ᱯᱨᱚᱛᱮᱠ ᱥᱟᱞ ᱜᱮ ᱫᱟᱜ ᱵᱟᱲᱟᱭ ᱛᱟᱦᱮᱱ ᱜᱮᱭᱟ ᱪᱷᱟᱠᱩᱨ ᱴᱟᱺᱰᱤ ᱨᱮᱱᱟᱜ ᱪᱷᱟᱛᱟ ᱨᱮᱫᱚ᱾ ᱛᱚ ᱜᱟᱛᱮ ᱠᱚ, ᱫᱮᱞᱟ ᱵᱚᱱ ᱦᱟᱸᱜ ᱱᱤᱛᱚᱜ ᱵᱟᱹᱠᱤ ᱪᱷᱟᱛᱟ ᱰᱟᱹᱞᱤ ᱵᱚᱱ ᱵᱤᱭᱟᱜ ᱨᱮᱜᱮ ᱠᱷᱮᱛ ᱠᱷᱮᱛ ᱛᱮ᱾ ᱛᱚ ᱧᱮᱞᱮᱫ ᱛᱟᱵᱚᱱᱟ ᱯᱮ ᱯᱩᱨᱟᱹ ᱨᱤᱢᱤᱞ ᱛᱮ ᱧᱩᱛ ᱧᱩᱛ ᱠᱟᱫᱟᱭ᱾ ᱟᱨ ᱠᱷᱮᱛ ᱠᱚ ᱱᱟᱜ ᱥᱮᱴᱮᱨ ᱦᱩᱭ ᱠᱟᱱᱟ, ᱱᱚᱛᱮ ᱯᱮ ᱧᱮᱞᱮᱫ ᱛᱟᱵᱚᱱᱟ᱾ ᱛᱚ ᱱᱚᱣᱟ ᱠᱷᱮᱛ ᱠᱚᱨᱮ ᱦᱟᱸᱜ ᱵᱤᱫ ᱵᱟᱲᱟ ᱠᱟᱛᱮ ᱦᱟᱸᱜ ᱪᱟᱞᱟᱜ ᱦᱩᱭᱩᱜᱼᱟ ᱵᱩᱨᱩ ᱛᱮ᱾ ᱱᱚᱛᱮᱱᱟᱜ ᱵᱩᱨᱩ ᱧᱮᱞ ᱫᱟᱲᱮ ᱛᱟᱵᱚᱱ ᱠᱟᱱᱟ ᱯᱮ, ᱦᱟᱱᱮ ᱧᱮᱞᱚᱜ ᱠᱟᱱᱟ, ᱚᱱᱟ ᱵᱩᱨᱩ ᱪᱟᱞᱟᱜ ᱦᱩᱭᱩᱜᱼᱟ᱾ ᱚᱸᱰᱮ ᱠᱷᱚᱡ ᱠᱩᱞᱦᱤ ᱫᱩᱣᱟᱹᱨ ᱞᱟᱹᱜᱤᱫ ᱢᱟᱨᱟᱝ ᱜᱚᱴᱮᱡ ᱪᱷᱟᱛᱟ ᱰᱟᱹᱞᱤ ᱢᱟᱜ ᱠᱟᱛᱮ ᱟᱹᱜᱩ ᱦᱩᱭᱩᱜᱼᱟ ᱱᱟᱜ᱾ ᱟᱨ ᱵᱮᱥᱤ ᱵᱟᱝ ᱫᱮᱨᱤ ᱠᱟᱛᱮ ᱫᱮᱞᱟ ᱵᱚᱱ ᱪᱷᱟᱛᱟ ᱰᱟᱹᱞᱤ ᱠᱚᱵᱚᱱ ᱵᱤᱭᱟᱜ ᱞᱮᱜᱮ, ᱵᱟᱹᱠᱤ ᱠᱟᱹᱢᱤ ᱛᱟᱭᱱᱚᱢ ᱛᱮᱵᱚᱱ ᱧᱮᱞᱟ᱾ ᱛᱚ ᱜᱟᱛᱮ ᱠᱚ, ᱧᱮᱞᱮᱫ ᱛᱟᱵᱚᱱᱟᱯᱮ ᱱᱚᱜᱼᱚ ᱱᱚᱝᱠᱟ ᱦᱟᱸᱜ ᱪᱷᱟᱛᱟ ᱰᱟᱹᱞᱤ ᱵᱤᱫ ᱦᱩᱭᱩᱜ ᱠᱟᱱᱟ᱾ ᱧᱮᱞᱮᱫ ᱛᱟᱵᱚᱱᱟᱯᱮ ᱱᱚᱣᱟ ᱪᱷᱟᱛᱟ ᱰᱟᱝ ᱠᱚᱧ ᱢᱟᱜ ᱟᱠᱟᱫᱟ ᱟᱨ ᱱᱚᱣᱟ ᱠᱷᱮᱛ ᱠᱷᱮᱛ ᱛᱮ ᱵᱤᱭᱟᱜ ᱦᱩᱭᱩᱜ ᱠᱟᱱᱟ᱾ ᱚᱱᱟᱴᱟᱜ ᱠᱷᱮᱛ ᱨᱤᱧ ᱵᱤᱫ ᱮᱫᱟ ᱢᱤᱫᱴᱟᱝ, ᱧᱮᱞᱮᱫ ᱛᱟᱵᱚᱱᱟᱯᱮ᱾ ᱱᱚᱣᱟᱴᱟᱜ ᱠᱷᱮᱛ ᱨᱮᱦᱚᱸᱧ ᱵᱤᱭᱟᱜ ᱠᱟᱱᱟ᱾ ᱟᱨ ᱠᱚᱭᱮᱠᱴᱟ ᱠᱷᱮᱛ ᱵᱟᱹᱠᱤ ᱢᱮᱱᱟᱜᱼᱟ, ᱛᱚᱵᱮ ᱠᱷᱟᱱ ᱜᱮ ᱱᱟᱜ ᱯᱩᱨᱟᱹᱣ ᱠᱟᱱᱟ᱾ ᱛᱚ ᱫᱮᱞᱟ ᱵᱚᱱ ᱡᱚᱞᱫᱤ ᱠᱟᱛᱮ ᱵᱚᱱ ᱵᱤᱭᱟᱜᱼᱟ ᱟᱨ ᱪᱟᱞᱟᱜ ᱦᱩᱭᱩᱜᱼᱟ ᱵᱩᱨᱩ ᱥᱮᱱ ᱦᱟᱸᱜ᱾ ᱛᱚ ᱜᱟᱛᱮ ᱠᱚ, ᱧᱮᱞᱮᱫ ᱛᱟᱵᱚᱱᱟᱯᱮ, ᱟᱭᱢᱟ ᱫᱤᱱ ᱵᱟᱫ ᱦᱟᱸᱜ ᱦᱮᱡ ᱦᱩᱭᱱᱟ ᱵᱩᱨᱩ ᱛᱮ᱾ ᱵᱟᱝ ᱦᱮᱡ ᱵᱟᱲᱟ ᱦᱩᱭ ᱠᱟᱱᱟ ᱛᱤᱥᱚᱜ ᱜᱮ, ᱟᱭᱢᱟ ᱫᱤᱱ ᱵᱟᱫ ᱦᱮᱡ ᱦᱩᱭᱱᱟ ᱵᱩᱨᱩ᱾ ᱛᱚ ᱨᱟᱠᱟᱵ ᱛᱮ ᱟᱹᱰᱤ ᱠᱚᱥᱴᱚ ᱜᱮ ᱵᱩᱡᱷᱟᱹᱜ ᱠᱟᱱᱟ᱾ ᱛᱚ ᱱᱤᱛᱚᱜ ᱫᱚ ᱢᱤᱱᱟᱹᱧᱟ ᱞᱟᱛᱟᱨ ᱨᱮᱜᱮ, ᱛᱚ ᱟᱭᱢᱟ ᱪᱚᱴ ᱨᱟᱠᱟᱵ ᱦᱩᱭᱩᱜᱼᱟ, ᱛᱚᱵᱮ ᱡᱟᱹᱱᱤᱡ ᱦᱟᱸᱜ ᱧᱟᱢᱚᱜᱼᱟ ᱥᱟᱨᱡᱚᱢ ᱫᱟᱨᱮ ᱫᱚ᱾ ᱛᱚ ᱧᱮᱞᱮᱫ ᱛᱟᱵᱚᱱᱟᱯᱮ, ᱵᱚᱦᱩᱛ ᱪᱚᱴ ᱨᱟᱠᱟᱵ ᱦᱩᱭᱩᱜᱼᱟ᱾ ᱫᱮᱞᱟ ᱵᱚᱱ ᱦᱟᱸᱜ ᱚᱱᱠᱟ ᱜᱮ ᱨᱟᱠᱟᱵ ᱠᱟᱱᱟ ᱟᱹᱰᱤ ᱟᱭᱢᱟ ᱠᱚᱥᱴᱚ ᱠᱚᱥᱴᱚ ᱛᱮ᱾ ᱵᱟᱹᱠᱤ ᱠᱷᱮᱛ ᱠᱚᱨᱮ ᱫᱚ ᱦᱟᱸᱜ ᱡᱚᱛᱚᱧ ᱵᱤᱫ ᱵᱟᱲᱟ ᱦᱚᱴᱚ ᱟᱫᱟ, ᱟᱨ ᱱᱤᱛᱚᱜ ᱫᱚ ᱦᱟᱸᱜ ᱠᱩᱞᱦᱤ ᱫᱩᱣᱟᱹᱨ ᱞᱟᱹᱜᱤᱫ ᱤᱫᱤ ᱦᱩᱭᱩᱜᱼᱟ, ᱡᱟᱦᱟᱸ ᱫᱚ ᱦᱟᱸᱜ ᱢᱟᱨᱟᱝ ᱜᱚᱴᱮᱡ ᱥᱟᱨᱡᱚᱢ ᱫᱟᱨᱮᱧ ᱢᱟᱜᱟ᱾ ᱛᱚ ᱟᱹᱰᱤ ᱟᱭᱢᱟ ᱦᱚᱲ ᱠᱚ ᱞᱟᱦᱟ ᱵᱟᱲᱟ ᱟᱠᱟᱱᱟ, ᱧᱮᱞ ᱠᱮᱫ ᱠᱚᱣᱟᱧ ᱦᱟᱸᱜ᱾ ᱤᱧ ᱦᱚᱸ ᱛᱟᱭᱱᱚᱢ ᱛᱟᱭᱱᱚᱢ ᱛᱤᱧ ᱪᱟᱞᱟᱜ ᱠᱟᱱᱟ, ᱛᱚ ᱯᱨᱚᱪᱩᱨ ᱛᱷᱟᱠᱟᱣ ᱵᱩᱡᱷᱟᱹᱜ ᱠᱟᱱᱟ ᱱᱚᱣᱟ ᱫᱟᱲᱟᱝ ᱨᱮ ᱨᱟᱠᱟᱵ ᱛᱮ᱾ ᱛᱚ ᱜᱟᱛᱮ ᱠᱚ, ᱫᱮᱞᱟ ᱵᱚᱱ ᱦᱟᱸᱜ, ᱟᱨᱚ ᱵᱟᱨᱭᱟ ᱜᱟᱛᱮᱧ ᱧᱟᱢ ᱟᱠᱟᱫ ᱠᱤᱱᱟ, ᱧᱮᱞᱮᱫ ᱠᱤᱱ ᱛᱟᱵᱚᱱᱟᱯᱮ ᱦᱟᱸᱜ᱾ ᱛᱚ ᱵᱚᱛᱚᱨ ᱜᱮ ᱧᱮᱞᱚᱜ ᱠᱟᱱᱟ ᱟᱞᱮᱭᱟᱜ ᱵᱩᱨᱩ ᱟᱰᱟ, ᱟᱭᱢᱟ ᱫᱤᱱ ᱵᱟᱫ ᱦᱮᱡ ᱦᱩᱭᱩᱜ ᱠᱟᱱᱟ᱾ ᱧᱮᱞᱮᱫ ᱛᱟᱵᱚᱱᱟᱯᱮ ᱱᱚᱜᱼᱚ ᱱᱚᱝᱠᱟ ᱜᱟᱡᱟᱲ ᱜᱟᱡᱟᱲ ᱛᱮ ᱯᱟᱨᱚᱢ ᱦᱩᱭᱩᱜ ᱠᱟᱱᱟ᱾ ᱛᱚ ᱟᱨᱚ ᱦᱚᱲ ᱠᱚ ᱫᱮᱡ ᱵᱟᱲᱟ ᱟᱠᱟᱱᱟ ᱧᱤᱫᱟᱹ ᱠᱷᱚᱱ ᱦᱟᱱᱟ ᱪᱚᱴ ᱥᱮᱫ᱾ ᱛᱚ ᱱᱮ ᱦᱚᱲ ᱫᱚ ᱟᱭᱢᱟ ᱫᱤᱱ ᱵᱟᱫ ᱦᱤᱡᱩᱜ ᱦᱩᱭᱩᱜ ᱠᱟᱱᱛᱮ ᱵᱚᱛᱚᱨ ᱜᱮ ᱵᱩᱡᱷᱟᱹᱜ ᱠᱟᱱᱟ ᱟᱨ ᱛᱷᱟᱠᱟᱣ ᱦᱚᱸ ᱵᱩᱡᱷᱟᱹᱜ ᱠᱟᱱᱟ ᱱᱩᱱᱟᱹᱜ ᱫᱟᱲᱟᱝ ᱨᱮ ᱫᱮᱡᱚᱜ᱾ ᱛᱚ ᱫᱮᱞᱟ ᱵᱚᱱ ᱫᱮᱡᱚᱜ ᱠᱟᱱᱟᱞᱮ, ᱛᱤᱱᱟᱹᱜ ᱪᱚᱴ ᱞᱮ ᱫᱮᱡ ᱫᱟᱲᱮᱭᱟᱜ ᱠᱟᱱᱟ᱾ ᱱᱚᱜᱼᱚ ᱱᱚᱝᱠᱟ ᱜᱟᱡᱟᱲ ᱫᱤᱥᱚᱢ ᱫᱚ᱾ ᱛᱚ ᱜᱟᱛᱮ ᱠᱚ, ᱫᱮᱞᱟ ᱵᱚᱱ ᱦᱟᱸᱜ, ᱜᱟᱹᱰᱤ ᱠᱚᱦᱚᱸ ᱵᱚᱸᱜᱟ ᱵᱩᱨᱩ ᱦᱩᱭᱱᱟ᱾ ᱧᱮᱞᱮᱫ ᱛᱟᱵᱚᱱᱟ ᱯᱮ, ᱛᱮᱦᱮᱧ ᱫᱚ ᱵᱟᱵᱟ ᱵᱤᱥᱥᱚᱠᱚᱨᱢᱟ ᱯᱩᱡᱟᱹ ᱛᱟᱦᱮᱸ ᱠᱟᱱᱟ, ᱛᱚ ᱚᱱᱟ ᱠᱷᱟᱹᱛᱤᱨ ᱛᱮ ᱵᱚᱸᱜᱟ ᱵᱩᱨᱩ ᱦᱩᱭᱱᱟ᱾ ᱱᱚᱸᱰᱮ ᱯᱮ ᱧᱮᱞᱮᱫ ᱛᱟᱵᱚᱱᱟ, ᱵᱳᱞᱮᱨᱳ ᱴᱟᱜ ᱵᱚᱸᱜᱟ ᱵᱩᱨᱩ ᱦᱩᱭᱱᱟ᱾ ᱵᱟᱹᱠᱤ ᱧᱮᱞᱮᱫ ᱛᱟᱵᱚᱱᱟ ᱯᱮ, ᱱᱚᱛᱮ ᱵᱮᱨ ᱦᱚᱸ ᱟᱹᱭᱩᱵ ᱵᱮᱲᱟᱭᱮᱱᱟ ᱟᱨ ᱪᱷᱟᱹᱠᱩᱨ ᱴᱟᱺᱰᱤ ᱨᱮᱱᱟᱜ ᱪᱟᱞᱟᱜ ᱴᱟᱭᱤᱢ ᱥᱮᱴᱮᱨ ᱮᱱᱟ᱾ ᱛᱚ ᱟᱥᱟ ᱢᱮᱱᱟᱜᱼᱟ ᱪᱟᱞᱟᱜ ᱨᱮᱱᱟᱜ ᱜᱮ ᱱᱟᱦᱟᱜ᱾ ᱛᱚ ᱵᱟᱹᱠᱤ ᱵᱷᱤᱰᱤᱭᱳ ᱵᱚᱱ ᱟᱹᱜᱩᱭᱟ ᱦᱟᱸᱜ, ᱡᱟᱦᱟᱸ ᱫᱚ ᱰᱟᱭᱨᱮᱠᱴ ᱪᱷᱟᱹᱠᱩᱨ ᱴᱟᱺᱰᱤ ᱨᱮᱱᱟᱜ ᱜᱮ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱮᱫᱟ, ᱱᱚᱣᱟ ᱵᱷᱤᱰᱤᱭᱳ ᱫᱚ᱾ ᱛᱚ ᱟᱨ ᱵᱮᱥᱤ ᱵᱟᱝ ᱡᱮᱞᱮᱧ ᱠᱟᱛᱮ, ᱛᱚ ᱢᱩᱪᱟᱹᱫ ᱨᱮ ᱡᱚᱛᱚ ᱠᱚᱜᱮ ᱵᱤᱫᱟᱭ ᱡᱚᱦᱟᱨ, ᱥᱟᱶᱛᱮ ᱦᱤᱨᱞᱟᱹ ᱢᱟᱨᱟᱝ ᱵᱩᱨᱩ᱾